ᱦᱮᱞᱳ, ᱥᱟᱱᱟᱢ ᱠᱚ ᱡᱚᱦᱟᱨ ᱜᱮ᱾ ᱡᱚᱦᱟᱨ ᱯᱮ ᱟᱛᱟᱝ ᱠᱮᱫ ᱠᱷᱟᱱ ᱫᱚ ᱛᱚᱵᱮ ᱱᱩᱠᱩ ᱥᱴᱩᱰᱮᱱᱴᱥ ᱤᱧ ᱤᱫᱤ ᱠᱮᱫ ᱠᱚᱣᱟ ᱥᱠᱩᱞ ᱠᱷᱚᱱ ᱩᱫᱟᱞᱜᱩᱲᱤ ᱰᱤᱥᱴᱨᱤᱠᱴ ᱨᱮ ᱭᱟᱝ ᱥᱟᱭᱮᱱᱴᱤᱥᱴ ᱠᱚᱢᱯᱤᱴᱤᱥᱚᱱ ᱦᱩᱭᱩᱜ ᱠᱟᱱᱟ ᱛᱮᱦᱮᱧ ᱫᱚ ᱰᱤᱥᱴᱨᱤᱠᱴ ᱞᱮᱵᱮᱞ ᱨᱮ᱾ ᱟᱫᱚ ᱪᱟᱞᱟᱣ ᱪᱟᱞᱟᱣ ᱱᱚᱝᱠᱟ ᱠᱨᱚᱥ ᱠᱚᱠᱚ ᱧᱩᱭᱮᱫᱟ, ᱪᱮᱫᱟᱜ ᱪᱚᱝ ᱛᱮᱦᱮᱧ ᱫᱚ ᱚᱲᱮᱡ ᱥᱟᱲ ᱜᱮ ᱞᱚᱞᱚ ᱠᱟᱱᱟ᱾ ᱛᱚᱵᱮ ᱠᱷᱟᱱᱤᱧ ᱧᱮᱞ ᱞᱮᱜᱮ ᱱᱩᱭ ᱫᱚ ᱚᱠᱟᱛᱮ ᱱᱚᱣᱟ ᱜᱮᱥ ᱠᱚᱫᱚ ᱤᱫᱤᱭᱮᱫᱟ ᱦᱳᱭ᱾ ᱛᱚᱵᱮ ᱡᱟᱭᱜᱟ ᱨᱮ ᱥᱮᱴᱮᱨ ᱠᱟᱛᱮ ᱦᱚᱸᱜᱼᱚᱭ ᱰᱩᱢᱵᱩᱜ ᱞᱮᱠᱟᱱ ᱯᱤᱴᱷᱟᱹ ᱞᱮ ᱧᱟᱢ ᱠᱮᱫᱟ᱾ ᱱᱚᱰᱮ ᱥᱴᱩᱰᱮᱱᱴᱥ ᱡᱩᱫᱟᱹ ᱡᱩᱫᱟᱹ ᱯᱨᱚᱡᱮᱠᱴ ᱠᱚ ᱟᱹᱜᱩ ᱵᱟᱲᱟ ᱟᱠᱟᱫᱟ᱾ ᱦᱟᱱᱮ ᱧᱮᱞ ᱯᱮ, ᱵᱚᱛᱚᱨ ᱜᱮ ᱧᱮᱞᱚᱜ ᱠᱟᱱᱟ, ᱢᱚᱡᱽ ᱜᱮ ᱟᱹᱰᱤ ᱛᱟᱹᱯᱤᱥ ᱛᱟᱹᱯᱤᱥ ᱠᱚ ᱟᱹᱜᱩ ᱟᱠᱟᱫᱟ᱾ ᱟᱨ ᱱᱚᱣᱟᱴᱟᱜ ᱫᱚ ᱟᱨᱦᱚᱸ ᱟᱹᱰᱤ ᱡᱩᱫᱟᱹ ᱧᱚᱜ ᱜᱮᱭᱟ᱾ ᱱᱚᱣᱟ ᱫᱚ ᱢᱟᱱᱮ ᱨᱮᱞᱣᱮ ᱠᱨᱚᱥᱤᱝ ᱥᱮᱯᱷᱴᱤ ᱥᱤᱥᱴᱮᱢ ᱞᱮᱠᱟᱱᱟᱜ ᱠᱟᱱᱟ᱾ ᱱᱚᱣᱟ ᱫᱚ ᱚᱴᱳᱢᱮᱴᱤᱠ, ᱢᱟᱱᱮ ᱡᱟᱦᱟᱸᱭ ᱦᱚᱲ ᱡᱩᱫᱤ ᱜᱮᱴ ᱥᱩᱨ ᱨᱮᱭ ᱪᱟᱞᱟᱣ ᱞᱮᱱ ᱠᱷᱟᱱ ᱜᱮ ᱚᱱᱟ ᱫᱚ ᱞᱟᱭᱤᱴ ᱡᱩᱞᱩᱜᱼᱟ᱾ ᱟᱫᱚ ᱫᱮᱞᱟ ᱥᱮ ᱛᱷᱚᱲᱟ ᱜᱟᱱ ᱵᱚᱱ ᱴᱮᱥᱴᱤᱝ ᱞᱮᱜᱟ ᱠᱟᱜ ᱞᱮᱜᱮ ᱱᱚᱣᱟ ᱫᱚ᱾ ᱱᱚᱝᱠᱟ ᱛᱤ ᱤᱫᱤ ᱞᱮᱠᱷᱟᱡ ᱜᱮ ᱦᱚᱸᱜᱼᱚ ᱱᱚᱝᱠᱟ ᱡᱩᱞᱩᱜᱼᱟ ᱱᱚᱣᱟ ᱫᱚ᱾ ᱟᱨᱦᱚᱸ ᱡᱟᱹᱥᱛᱤ ᱥᱩᱨ ᱨᱮᱢ ᱪᱟᱞᱟᱣ ᱞᱮᱱ ᱠᱷᱟᱡ ᱰᱟᱵᱚᱞ ᱞᱟᱭᱤᱴ ᱟᱨ ᱦᱟᱱᱛᱮ ᱱᱟᱜ ᱫᱚ ᱛᱷᱟᱨᱰ ᱞᱟᱭᱤᱴ᱾ ᱛᱚᱵᱮ ᱠᱷᱟᱱ ᱱᱚᱰᱮᱱᱤᱡ ᱯᱨᱤᱱᱥᱤᱯᱟᱞ ᱯᱨᱮᱥ ᱢᱤᱰᱤᱭᱟᱭ ᱜᱟᱞᱢᱟᱨᱟᱣ ᱟᱠᱚ ᱠᱟᱱ ᱛᱟᱦᱮᱸᱫ ᱛᱮᱜᱮ ᱤᱧ ᱪᱟᱞᱟᱣ ᱮᱱ ᱠᱷᱟᱡ ᱱᱚᱛᱮ ᱦᱚᱸᱭ ᱠᱚᱭᱚᱜ ᱠᱮᱫᱟ, ᱪᱮᱫᱟᱜ ᱪᱚ ᱤᱧ ᱦᱚᱸ ᱛᱷᱚᱲᱟ ᱜᱟᱱ ᱢᱤᱰᱤᱭᱟ ᱞᱮᱠᱟ ᱡᱟᱹᱱᱤᱡ ᱮ ᱧᱮᱞ ᱠᱤᱫᱤᱧᱟ᱾ ᱛᱚᱵᱮ ᱠᱷᱟᱱ ᱟᱨᱦᱚᱸᱧ ᱦᱮᱡ ᱮᱱᱟ ᱱᱚᱰᱮ᱾ ᱟᱨ ᱱᱚᱣᱟ ᱫᱚ ᱦᱩᱭᱩᱜ ᱠᱟᱱᱟ ᱥᱢᱟᱨᱴ ᱵᱷᱤᱞᱮᱡᱽ ᱠᱚ ᱵᱮᱱᱟᱣ ᱠᱟᱫᱟ ᱥᱴᱩᱰᱮᱱᱴᱥ ᱠᱚ᱾ ᱟᱨ ᱟᱞᱮᱭᱟᱜ ᱫᱚ ᱦᱚᱸᱜᱼᱚᱭ ᱥᱳᱞᱟᱨ ᱨᱤᱠᱥᱟ ᱠᱟᱱ ᱛᱟᱞᱮᱭᱟ᱾ ᱛᱚ ᱢᱮᱱᱠᱷᱟᱱ ᱢᱚᱡᱽ ᱫᱟᱠᱟ ᱩᱛᱩ ᱠᱚ ᱮᱢᱟᱜ ᱞᱮᱭᱟ, ᱚᱱᱟ ᱡᱚᱢ ᱠᱟᱛᱮ ᱜᱮ ᱟᱞᱮ ᱫᱚ ᱮᱠᱮᱵᱟᱨᱮ ᱞᱮ ᱯᱷᱩᱡᱽ ᱮᱱᱟ᱾